ᱮᱱᱟ ᱵᱮᱲᱟ ᱠᱚᱭ ᱦᱟᱹᱥᱩᱨ ᱤᱫᱤᱭᱮᱱᱟ, ᱛᱮᱦᱮᱧ ᱫᱚ ᱱᱤᱱᱟᱹᱜ ᱜᱮᱵᱚᱱ ᱠᱟᱹᱢᱤᱭᱟ, ᱵᱩᱡᱷᱟᱹᱣ? ᱟᱫᱚ ᱵᱚᱱ ᱥᱮᱱᱚᱜᱼᱟ, ᱩᱢ ᱯᱷᱟᱨᱪᱟ ᱠᱟᱛᱮᱱ ᱜᱟᱰᱟ ᱨᱮ ᱚᱲᱟᱜ ᱵᱚᱱ ᱨᱩᱣᱟᱹᱲᱟ᱾ ᱥᱮ ᱪᱮᱫ ᱵᱤᱱ ᱞᱟᱹᱭᱟ? ᱦᱳᱭ᱾ ᱮᱱᱟ ᱪᱟᱞᱟᱜ ᱟᱵᱚ ᱦᱟᱯᱮ ᱟᱨ ᱠᱟᱹᱴᱤᱡ ᱢᱟ᱾ ᱟᱨ ᱠᱟᱹᱴᱤᱡ᱾ ᱟᱫᱚ᱾ ᱮᱱᱟ ᱢᱟᱹᱭ᱾ ᱤᱱᱟᱹ ᱠᱚᱨᱮ ᱠᱚ ᱨᱟᱠᱟᱵ ᱟᱹᱣᱨᱤ ᱢᱮ᱾ ᱮᱱᱟ ᱢᱟᱹᱭ ᱧᱮᱞᱮ ᱢᱮ᱾ ᱟᱠᱚᱣᱟᱜ ᱵᱟᱹᱫᱽ ᱢᱮᱱᱛᱮ ᱟᱞᱟᱝ ᱮ ᱦᱚᱦᱚ ᱠᱟᱣᱟᱫ ᱞᱟᱝᱟᱭ, ᱚᱠᱟ ᱞᱮᱠᱟ ᱠᱟᱹᱢᱤ ᱨᱚᱜᱚᱲᱟᱭᱮᱫ ᱞᱟᱝᱟᱭ᱾ ᱮᱱᱟ ᱚᱱᱟ ᱠᱟᱛᱷᱟ ᱫᱚ ᱵᱟᱝᱟ, ᱟᱫᱚ? ᱡᱚᱛᱚ ᱦᱚᱲ ᱢᱤᱫ ᱛᱮᱜᱮ ᱵᱚ ᱨᱟᱠᱟᱵᱟ ᱥᱮ ᱩᱱᱠᱩ ᱠᱚ ᱠᱟᱹᱢᱤᱭᱟ, ᱵᱟᱝ ᱧᱮᱞ ᱠᱚᱣᱟᱢ? ᱢᱤᱫ ᱛᱮ ᱵᱟ? ᱟᱫᱚ ᱟᱹᱵᱤᱱ ᱢᱟᱱᱮ ᱡᱟᱦᱟᱱᱟᱜ ᱜᱮ ᱠᱷᱟᱹᱞᱤ ᱛᱚᱨᱢᱚ ᱛᱚᱨᱢᱚ᱾ ᱮᱱᱟ ᱟᱯᱮᱭᱟᱜ ᱵᱟᱹᱫᱽ ᱢᱮᱱᱛᱮ ᱫᱚᱢᱮᱢ ᱠᱟᱴᱟᱣᱮᱫ ᱞᱤᱧᱟ ᱵᱟᱝ? ᱦᱮᱸ? ᱡᱚ ᱚᱱᱠᱟ ᱜᱮ ᱦᱟᱸᱜ ᱢᱩᱡᱽᱨᱤ ᱞᱤᱧ ᱦᱟᱛᱟᱣᱟ ᱱᱟ᱾ ᱮᱱᱟ 30 ᱴᱟᱠᱟ ᱠᱟᱛᱮ ᱵᱟᱹᱲᱛᱤ ᱞᱟᱝ ᱦᱟᱛᱟᱣᱟ᱾ 30 ᱴᱟᱠᱟ ᱠᱟᱛᱮ ᱵᱟᱹᱲᱛᱤ ᱞᱟᱝ ᱦᱟᱛᱟᱣᱟ, ᱚᱱᱟ ᱥᱟᱶᱛᱮ ᱡᱤᱞ ᱫᱟᱠᱟ ᱞᱟᱝ ᱡᱚᱢᱟ᱾ ᱡᱤᱞ ᱫᱟᱠᱟ ᱦᱚᱸ᱾ ᱮᱱᱟ ᱚᱱᱟ ᱢᱟ ᱡᱤᱞ ᱫᱟᱠᱟ ᱮᱱᱟ ᱡᱤᱞ ᱫᱟᱠᱟ ᱢᱟ ᱛᱮᱦᱮᱧ ᱞᱟᱝ ᱡᱚᱢᱟ, ᱦᱮᱸ? ᱜᱟᱯᱟ ᱦᱚᱸᱞᱤᱧ ᱡᱚᱢᱟ᱾ ᱦᱮᱸ᱾ ᱜᱟᱯᱟ ᱵᱟᱹᱞᱤᱧ ᱠᱟᱹᱢᱤ ᱨᱮᱦᱚᱸ ᱜᱟᱯᱟ ᱫᱚᱞᱤᱧ ᱡᱚᱢᱟ᱾ ᱜᱟᱯᱟ ᱵᱤᱱ ᱡᱚᱢᱟ? ᱡᱚᱡᱚᱢ ᱞᱤᱧ ᱦᱤᱡᱩᱜᱼᱟ ᱟᱯᱮ ᱚᱲᱟᱜ, ᱫᱩᱲᱩᱵ ᱠᱚᱜᱼᱟ ᱞᱤᱧ, ᱢᱟᱢ ᱪᱤᱠᱟᱹ ᱞᱟᱜᱟ ᱞᱤᱧᱟ? ᱞᱟᱜᱟ ᱫᱚ ᱵᱟᱹᱧ ᱞᱟᱜᱟ ᱵᱤᱱᱟ᱾ ᱟᱫᱚ? ᱦᱚᱧᱦᱟᱨ ᱵᱤᱱ ᱢᱮᱛᱟᱭᱟ ᱛᱮᱦᱮᱧ ᱠᱤᱱ ᱡᱚᱢᱟ ᱟᱨ ᱜᱟᱯᱟ ᱠᱤᱱ ᱡᱚᱢᱟ᱾ ᱦᱳᱭ, ᱵᱟᱹᱨᱥᱤᱧ᱾ ᱩᱱᱤᱭᱟᱜ ᱯᱷᱳᱱ ᱛᱮ ᱦᱟᱸᱜ ᱞᱟᱹᱭᱟᱭ ᱢᱮ᱾ ᱦᱳᱭ, ᱜᱟᱯᱟ ᱫᱚ ᱦᱟᱸᱜ, ᱜᱟᱯᱟ ᱫᱚ ᱪᱟᱞᱟᱣ ᱠᱟᱛᱮ ᱞᱤᱧ ᱫᱩᱲᱩᱵ ᱠᱚᱜᱼᱟ ᱟᱯᱮ ᱡᱚᱢ ᱡᱚᱠᱷᱟ᱾ ᱦᱮᱸ᱾ ᱟᱫᱚ ᱯᱮ ᱮᱢᱚᱜ ᱨᱮᱦᱚᱸ ᱞᱤᱧ ᱡᱚᱢᱟ, ᱵᱟᱯᱮ ᱮᱢᱚᱜ ᱨᱮᱦᱚᱸ ᱞᱤᱧ ᱦᱚᱨᱦᱚ ᱠᱟᱜᱼᱟ᱾ ᱚᱱᱟ ᱵᱤᱱ ᱩᱛᱤ ᱥᱩᱛᱤ ᱚᱱᱠᱟ ᱫᱚ ᱟᱞᱚ ᱵᱤᱱ ᱢᱮᱱᱟ᱾ ᱟᱫᱚ ᱦᱳᱭ᱾ ᱡᱚᱴᱟᱣ ᱡᱚᱴᱟᱣ ᱪᱮᱫ ᱮᱱᱟ? ᱚᱱᱠᱟ ᱫᱚ ᱦᱚᱧᱦᱟᱨ ᱢᱟ ᱵᱟᱹᱱᱩᱜ ᱮᱭᱟ᱾ ᱦᱳᱭ ᱱᱟ, ᱦᱳᱭ, ᱚᱱᱟ ᱠᱟᱛᱷᱟ ᱜᱮ᱾ ᱮᱱᱟ ᱢᱟᱹᱭ ᱪᱮᱫ ᱠᱚ ᱞᱟᱹᱭ ᱢᱮᱱᱟ, ᱮᱱᱟᱝ ᱪᱮᱫ ᱮᱢ ᱞᱟᱹᱭᱮᱫ ᱛᱟᱦᱮᱸᱫ ᱫᱚ ᱱᱟ, ᱮᱱᱟᱝ ᱩᱱᱤ ᱴᱩᱲᱠᱩ ᱦᱟᱲᱟᱢ ᱧᱮᱞ ᱛᱮᱢ ᱵᱚᱱᱫ ᱮᱱ᱾ ᱮᱱᱟ, ᱟᱫᱚ ᱵᱚᱛᱚᱨ ᱜᱤᱧ ᱧᱮᱞ ᱠᱮᱫᱮ ᱫᱚ᱾ ᱵᱚᱛᱚᱨ ᱜᱮ ᱵᱟᱝ? ᱥᱮ ᱟᱠᱚ ᱚᱲᱟᱜ ᱨᱮᱱᱟᱜ ᱠᱟᱛᱷᱟ ᱜᱮ ᱯᱟᱞᱮᱱ ᱮᱢ ᱞᱟᱹᱭ ᱞᱟᱹᱜᱤᱫ? ᱮᱱᱟ ᱟᱠᱚ ᱚᱲᱟᱜ ᱨᱮᱱᱟᱜ ᱠᱟᱛᱷᱟ ᱜᱮ, ᱚᱱᱟ ᱠᱷᱟᱹᱛᱤᱨ ᱤᱧ ᱛᱷᱤᱨ ᱮᱱᱟ᱾ ᱪᱮᱫ ᱠᱟᱛᱷᱟ ᱱᱟ, ᱪᱮᱫ ᱠᱟᱛᱷᱟ ᱢᱟᱥᱮ ᱞᱟᱹᱭ ᱢᱮ? ᱢᱟᱥᱮ, ᱢᱟᱥᱮ ᱞᱟᱹᱭ ᱢᱮ᱾ ᱪᱮᱫ ᱠᱟᱛᱷᱟ ᱱᱟ, ᱪᱮᱫ ᱠᱟᱛᱷᱟ? ᱮᱱᱟ ᱟᱸᱡᱚᱢ ᱵᱤᱱ ᱮᱱᱛᱮ, ᱦᱮᱸ᱾ ᱞᱟᱹᱭ ᱟᱵᱤᱱᱟ᱾ ᱮᱱᱟ ᱞᱟᱹᱭ ᱢᱮ, ᱦᱟᱱᱛᱮ ᱦᱚᱲ ᱠᱚ ᱟᱸᱡᱚᱢ᱾ ᱞᱟᱹᱭ ᱢᱮ ᱱᱟ, ᱞᱟᱹᱭ ᱢᱮ᱾ ᱮᱱᱟ ᱟᱸᱡᱚᱢ ᱞᱮᱠᱷᱟᱱ ᱵᱤᱱ ᱵᱚᱦᱚᱜ ᱠᱚ ᱚᱸᱰᱮ ᱜᱮ ᱚᱱᱟ ᱞᱚᱥᱚᱫ ᱨᱮ ᱛᱚᱯᱟ ᱩᱛᱟᱹᱨ᱾ ᱟᱯᱮ ᱚᱱᱟ ᱫᱚ ᱛᱟᱭᱚᱢ ᱛᱮ ᱞᱚᱥᱚᱫ ᱨᱮ ᱛᱚᱯᱟ ᱮᱢᱟᱱᱚᱜ ᱛᱟᱵᱚᱱᱟ ᱵᱚᱦᱚᱜ ᱵᱟᱱᱟ᱾ ᱟᱢ ᱪᱮᱫ ᱮᱢ ᱞᱟᱹᱭ ᱞᱟᱹᱜᱤᱫ ᱵᱟᱱᱟ? ᱦᱮᱸ? ᱵᱟᱲᱟᱭ ᱯᱮ ᱥᱮ, ᱦᱮᱸ᱾ ᱢᱟᱱᱮ ᱟᱞᱮ ᱚᱲᱟᱜ ᱥᱩᱨ ᱨᱮ᱾ ᱦᱮᱸ᱾ ᱩᱱᱤ ᱪᱮᱫ ᱮ ᱢᱮᱛᱟᱭᱟ, ᱠᱚᱲᱟ ᱜᱤᱫᱽᱨᱟᱹ ᱯᱩᱨᱟᱹ ᱟᱯᱮ ᱚᱲᱟᱜ ᱥᱩᱨ ᱨᱮᱜᱮ? ᱟᱞᱮ ᱚᱲᱟᱜ ᱥᱩᱨ ᱨᱮᱜᱮ᱾ ᱦᱮᱸ᱾ ᱠᱚᱲᱟ ᱜᱤᱫᱽᱨᱟᱹ ᱪᱟᱹᱠᱨᱤᱭᱟ᱾ ᱟᱪᱪᱷᱟ᱾ ᱦᱟᱯᱮ ᱱᱟ, ᱩᱱᱤ ᱵᱤᱫᱩ ᱪᱤᱞᱤ ᱪᱚ ᱜᱮᱨᱤᱧ ᱠᱟᱱᱟ᱾ ᱢᱟ, ᱢᱟ, ᱞᱟᱹᱭ ᱢᱮ, ᱞᱟᱹᱭ ᱢᱮ᱾ ᱛᱟᱭ ᱢᱮᱱᱟᱜᱼᱟ, ᱫᱟᱹᱭ᱾ ᱦᱮᱸ᱾ ᱪᱤᱞᱤ ᱪᱚ ᱜᱮᱨᱤᱧ ᱠᱟᱱᱟ᱾ ᱚᱱᱟ ᱩᱱᱤ ᱠᱤᱢᱤ ᱩᱱᱟᱹᱜ ᱮ ᱪᱩᱢᱲᱤᱧᱟ, ᱩᱱᱟᱹᱜ ᱮ ᱪᱩᱢᱲᱤᱧᱟ᱾ ᱦᱮᱸ᱾ ᱠᱤᱢᱤᱱ ᱛᱮ? ᱦᱳᱭ ᱱᱟ᱾ ᱦᱮᱸ᱾ ᱮᱱᱟ, ᱦᱟᱱᱟᱛᱮ ᱵᱩᱲᱦᱤ ᱢᱟ ᱩᱵ ᱨᱮ ᱨᱟᱪᱟᱜ ᱠᱟᱛᱮ ᱨᱟᱫ ᱨᱟᱫᱮ ᱜᱚᱦᱚᱲ ᱠᱮᱫᱟ᱾ ᱵᱟᱯᱨᱮ᱾ ᱮᱱᱟ ᱚᱱᱠᱟ? ᱨᱟᱫ ᱨᱟᱫᱮ ᱜᱚᱦᱚᱲ ᱦᱚᱪᱚᱭᱮᱱᱟᱭ? ᱟᱫᱚ? ᱩᱱᱤ ᱵᱩᱲᱦᱤ? ᱱᱮᱛᱟᱨ ᱵᱟᱹᱦᱩ ᱠᱩᱲᱤ ᱫᱚ ᱚᱱᱠᱟ? ᱩᱵ ᱠᱚ ᱯᱩᱨᱟᱹᱭ ᱤᱭᱟᱹ ᱠᱮᱫ ᱛᱟᱭᱟ, ᱜᱚᱦᱚᱲ ᱨᱟᱪᱟᱜ ᱜᱚᱦᱚᱲ ᱨᱟᱪᱟᱜ ᱛᱚᱯᱟᱜ᱾ ᱛᱚᱯᱟᱜ᱾ ᱵᱟᱯᱟ᱾ ᱮ ᱱᱟ᱾ ᱮᱱᱟ ᱦᱟᱲᱟᱢ ᱛᱮᱫ ᱦᱚᱸ ᱵᱟᱹᱱᱩᱜ ᱮ ᱛᱟᱭᱟ, ᱵᱟᱲᱟᱭ? ᱮᱱᱟ ᱪᱮᱫᱟᱜ ᱵᱟᱠᱚ ᱵᱩᱡᱷᱟᱹᱜ ᱠᱟᱱᱟ ᱢᱟᱥᱮ? ᱮᱱᱟ ᱟᱯᱱᱟᱨ ᱡᱟᱱᱟᱢ ᱟᱭᱳ ᱵᱟᱵᱟ ᱡᱟᱦᱟᱸ ᱞᱮᱠᱟ, ᱟᱫᱚ? ᱦᱟᱱᱦᱟᱨ ᱦᱚᱧᱦᱟᱨ ᱦᱚᱸ ᱚᱱᱠᱟ ᱜᱮ᱾ ᱟᱫᱚ? ᱟᱭᱳ ᱵᱟᱵᱟ ᱥᱚᱢᱟᱱ᱾ ᱦᱚᱸ, ᱮᱱᱟ ᱛᱤᱱᱟᱹᱜ ᱜᱟᱱ ᱪᱚᱝ ᱟᱵᱚ ᱞᱮᱠᱟᱱ ᱠᱚ ᱢᱮᱱᱟᱜ ᱠᱚᱣᱟ, ᱮᱱᱟ ᱵᱟᱠᱚ ᱵᱩᱡᱷᱟᱹᱜᱼᱟ ᱱᱟ᱾ ᱮᱱᱟ ᱢᱟᱹᱭ, ᱪᱮᱫ ᱮᱢ ᱞᱟᱹᱭ ᱫᱚ ᱢᱮᱱᱛᱮ ᱢᱟ ᱞᱟᱹᱭ ᱢᱮ᱾ ᱮᱱᱟ ᱦᱳᱭ ᱱᱟ ᱫᱟᱹᱭ, ᱟᱹᱵᱤᱱᱟᱜ ᱠᱟᱛᱷᱟ ᱛᱮᱜᱮ ᱦᱤᱲᱤᱧ ᱪᱟᱵᱟ ᱞᱮᱱᱟ᱾ ᱱᱤᱛᱚᱜ ᱫᱚᱧ ᱩᱭᱦᱟᱹᱨ ᱠᱮᱜᱼᱟ, ᱪᱮᱫ ᱠᱟᱛᱷᱟ ᱢᱟᱥᱮ? ᱟᱸᱡᱚᱢ ᱵᱤᱱ᱾ ᱦᱚᱸ᱾ ᱮᱱᱟ ᱩᱱᱤ ᱤᱭᱟᱹ ᱥᱟᱞᱠᱷᱟᱱ᱾ ᱦᱚᱸ, ᱥᱟᱞᱠᱷᱟᱱ᱾ ᱮᱱᱟ ᱢᱤᱫᱴᱤᱡ ᱠᱩᱲᱤ ᱟᱹᱜᱩ ᱞᱮᱫᱮᱭᱟᱭ, ᱵᱟᱲᱟᱭ ᱠᱮᱫᱟ? ᱟᱫᱚ ᱟᱨᱦᱚᱸ ᱤᱫᱤ ᱦᱚᱴᱚ ᱠᱟᱫᱮᱭᱟ᱾ ᱤᱫᱤ ᱦᱚᱴᱚ ᱠᱟᱫᱮᱭᱟ᱾ ᱟᱨ ᱟᱡ ᱠᱷᱟᱹᱛᱤᱨ ᱵᱤᱥ ᱠᱚ ᱧᱩ ᱮᱱᱟ, ᱵᱤᱥ ᱮ ᱧᱩ ᱠᱮᱜᱼᱟ᱾ ᱮᱱᱟ ᱩᱱᱤ ᱠᱩᱲᱤ ᱫᱚᱢᱮ ᱤᱭᱟᱹ ᱦᱟᱭ, ᱵᱟᱲᱟᱭᱟ? ᱪᱤᱠᱟᱹᱭᱮᱱᱟ? ᱮᱱᱟ ᱟᱡ ᱚᱞ ᱯᱟᱲᱦᱟᱣ ᱨᱮ ᱯᱩᱭᱥᱟᱹ ᱯᱚᱛᱨᱚ ᱴᱷᱮᱱ ᱠᱷᱚᱱᱟᱜ ᱡᱚᱛᱚᱣᱟᱜ ᱮ ᱮᱢᱟ ᱫᱮᱭᱟ᱾ ᱮᱢᱟ ᱫᱮᱭᱟ, ᱮᱱᱟ, ᱱᱤᱛᱚᱜ ᱫᱚᱭ ᱫᱟᱹᱲ ᱵᱟᱹᱜᱤᱭᱟᱫᱮᱭᱟ᱾ ᱱᱤᱛᱚᱜ ᱫᱟᱹᱲ ᱵᱟᱹᱜᱤᱭᱟᱫᱮᱭᱟ᱾ ᱮᱱᱟ ᱟᱡᱟᱜ ᱡᱟᱸᱜᱟ ᱥᱟᱵ ᱠᱟᱛᱮ ᱩᱱᱤ ᱠᱚᱲᱟ ᱢᱟ, ᱩᱱᱤ ᱤᱭᱟᱹ ᱥᱟᱞᱠᱷᱟᱱ ᱢᱟ ᱤᱠᱟᱹᱭ ᱠᱷᱚᱡᱚᱜ ᱠᱟᱱᱟ, ᱢᱮᱛᱟᱭ ᱠᱟᱱᱟᱭ, "ᱟᱞᱮ ᱚᱲᱟᱜ ᱨᱮ ᱛᱟᱦᱮᱱ ᱢᱮ, ᱤᱧ ᱫᱩᱧ ᱫᱚᱦᱚ ᱢᱮᱜᱮᱭᱟ, ᱟᱢ ᱵᱟᱠᱷᱟᱡ ᱵᱟᱹᱧ ᱵᱟᱧᱪᱟᱜᱼᱟ᱾" ᱟᱢ ᱡᱟᱦᱟᱱᱟᱜ ᱮᱢ ᱞᱟᱹᱭᱟ, ᱚᱱᱟᱧ ᱟᱸᱡᱚᱢ ᱛᱟᱢᱟ ᱵᱟ᱾ ᱮᱱᱟ ᱪᱮᱫ ᱦᱚᱸ ᱵᱟᱭ ᱟᱸᱡᱚᱢ ᱞᱮᱜᱼᱟ ᱱᱟ᱾ ᱵᱟᱭ ᱟᱸᱡᱚᱢ ᱞᱮᱜᱼᱟ᱾ ᱮᱱᱟ ᱱᱚᱝᱠᱟᱱ ᱠᱩᱲᱤ ᱫᱚ ᱱᱟ ᱛᱤᱥ ᱨᱮᱦᱚᱸ ᱥᱩᱠ ᱨᱮ ᱵᱟᱠᱚ ᱛᱟᱦᱮᱸ ᱫᱟᱲᱮᱭᱟᱜᱼᱟ᱾ ᱡᱟᱦᱟᱸ ᱨᱮᱜᱮ ᱱᱟᱭ ᱡᱟᱶᱟᱭᱚᱜᱼᱟᱭ ᱥᱮ, ᱫᱩᱠ ᱜᱮ ᱧᱟᱢᱟᱭ᱾ ᱮᱱᱟ ᱟᱨ ᱢᱤᱫᱴᱤᱡ ᱠᱚᱲᱟ ᱥᱟᱞᱟᱜ ᱩᱱᱤ ᱫᱚᱭ ᱪᱚᱠᱚᱨ ᱟᱠᱟᱫ ᱫᱚ᱾ ᱚᱱᱟ ᱠᱷᱟᱹᱛᱤᱨ ᱱᱟ᱾ ᱟᱹᱰᱤ ᱫᱷᱤᱨᱢᱩᱱᱤᱭᱟᱹ ᱠᱩᱲᱤ ᱠᱟᱱᱟᱭ ᱱᱟ᱾ ᱥᱟᱞᱠᱷᱟᱱ ᱫᱚ ᱟᱫᱚ ᱵᱤᱥᱮ ᱧᱩ ᱠᱮᱜᱼᱟᱭ ᱵᱟ᱾ ᱵᱤᱥᱮ ᱧᱩ ᱠᱮᱜᱼᱟ᱾ ᱮᱱᱟ ᱱᱚᱝᱠᱟᱱ ᱠᱩᱲᱤ ᱫᱚ ᱱᱟ ᱥᱩᱠ ᱨᱮ ᱵᱟᱠᱚ ᱛᱟᱦᱮᱱᱟ᱾ ᱚᱠᱟ ᱨᱮ ᱵᱟᱠᱚ ᱚᱲᱟᱜ ᱫᱟᱲᱮᱭᱟᱜᱼᱟ, ᱚᱠᱟ ᱨᱮᱦᱚᱸ ᱵᱟᱝ᱾ ᱮᱱᱟ, ᱪᱚᱞᱚ ᱱᱟ ᱵᱚᱱ, ᱪᱚᱞᱚ, ᱪᱚᱞᱚ, ᱩᱢ ᱯᱷᱟᱨᱪᱟ ᱠᱟᱛᱮ ᱵᱚᱱ ᱨᱩᱣᱟᱹᱲᱟ᱾ ᱦᱳᱭ, ᱦᱳᱭ, ᱤᱱᱟᱹᱜ ᱜᱮᱵᱚᱱ ᱨᱚᱲᱟ᱾ No, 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 no. ᱮᱱᱟ, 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 ᱮᱱᱟᱧ ᱞᱮᱡᱮᱱ ᱮᱱ ᱫᱚ ᱱᱟ᱾ ᱮᱱᱟ, ᱵᱟᱢ ᱢᱚᱨᱚᱱᱚᱜ ᱠᱟᱱᱟ, ᱵᱟᱢ ᱜᱩᱡᱩᱜ ᱠᱟᱱᱟ, ᱵᱚᱦᱚᱜ ᱵᱟᱝ ᱯᱚᱥᱲᱚᱜ ᱠᱟᱱ ᱛᱟᱢᱟ, ᱞᱟᱡ ᱵᱟᱝ ᱯᱩᱴᱷᱩᱡᱚᱜ ᱠᱟᱱ ᱛᱟᱢᱟ, ᱡᱟᱸᱜᱟ ᱵᱟᱝ ᱪᱷᱟᱴᱟᱜ ᱠᱟᱱᱟ, ᱟᱢ ᱫᱚ ᱵᱟᱞᱟᱝ ᱵᱩᱜᱤ᱾ ᱤᱧ ᱜᱮᱢ ᱧᱮᱞ ᱧᱟᱢ ᱠᱤᱫᱤᱧᱟ ᱵᱟᱝᱟ, ᱤᱧ ᱜᱮᱢ ᱧᱮᱞ ᱧᱟᱢ ᱠᱤᱫᱤᱧᱟ᱾ ᱟᱢ ᱫᱚ ᱦᱟᱹᱠᱤᱱ ᱡᱮ ᱯᱟᱹᱪᱷᱞᱟᱹ ᱨᱮ ᱦᱟᱸᱰᱮ ᱦᱮᱱᱟᱜ ᱠᱤᱱ ᱫᱚ, ᱩᱱᱠᱤᱱ ᱫᱚ ᱵᱟᱢ ᱧᱮᱞᱮᱫ ᱠᱤᱱᱟ? ᱤᱧ ᱜᱮ ᱵᱟᱝᱟ, ᱤᱧ ᱜᱮ, ᱤᱧ ᱜᱮ, ᱤᱧ ᱜᱮᱢ ᱧᱮᱞ ᱧᱟᱢ ᱠᱤᱫᱤᱧᱟ᱾ ᱤᱧ ᱫᱚ ᱵᱟᱢ ᱩᱢ ᱦᱚᱪᱚᱧᱟ᱾ ᱜᱟᱰᱟ ᱜᱷᱟᱴ ᱤᱧ ᱦᱮᱡ ᱮᱱᱟ ᱢᱮᱱᱛᱮ ᱪᱤᱠᱟᱹᱭᱮᱱᱟ? ᱟᱢᱟᱜ ᱠᱟᱱᱟ᱾ ᱜᱟᱰᱟ ᱜᱷᱟᱴ ᱫᱚ ᱟᱢᱟᱜ ᱠᱟᱱᱟ᱾ ᱟᱢᱟᱜ ᱠᱟᱱᱟ ᱵᱟᱝᱟ, ᱜᱟᱰᱟ ᱜᱷᱟᱴ ᱟᱢᱟᱜ ᱠᱟᱱᱟ ᱵᱟᱝᱟ᱾ ᱪᱤᱞᱤᱧ ᱫᱟᱞᱮ ᱠᱟᱱᱟ? ᱪᱤᱞᱤᱧ ᱫᱟᱞᱮ ᱠᱟᱱᱟ? ᱮᱱᱟ ᱧᱮᱞ ᱵᱤᱱ, ᱦᱮᱡ ᱦᱤᱡᱩᱜ ᱠᱟᱱᱟ ᱵᱚᱱ ᱥᱮ? ᱢᱤᱫ ᱛᱮᱜᱮ ᱵᱚᱱ ᱦᱮᱡ ᱮᱱᱟ᱾ ᱦᱤᱡᱩᱜ ᱠᱟᱱᱟ ᱵᱚᱱ ᱥᱮ? ᱱᱚᱰᱮ ᱟᱡ ᱫᱚᱭ ᱞᱮᱸᱡᱮᱫ ᱦᱚᱪᱚ ᱠᱤᱫᱤᱧᱟ, ᱦᱮᱸ? ᱩᱢᱩᱜ ᱤᱧ ᱢᱟᱧ ᱦᱤᱡᱩᱜ ᱠᱟᱱᱟ, ᱟᱢᱟᱜ ᱪᱮᱫ ᱤᱧ ᱫᱷᱟᱨᱟᱣ ᱠᱟᱜᱼᱟ? ᱵᱟᱝᱟ, ᱵᱟᱝᱟ, ᱟᱢᱟᱜ ᱪᱮᱫ ᱤᱧ ᱫᱷᱟᱨᱟᱣ ᱞᱮᱫᱼᱟ? ᱡᱚᱢᱟᱜ ᱮᱢ ᱮᱢᱟᱫᱤᱧ ᱛᱟᱦᱮᱸᱫ᱾ ᱢᱟᱹᱭ, ᱤᱧ ᱢᱟᱥᱮ ᱫᱟᱹᱭ᱾ ᱦᱮᱸ᱾ ᱮᱱᱟ ᱫᱟᱹᱭ, ᱱᱚᱰᱮ ᱢᱟ ᱚᱠᱚᱭ ᱦᱚᱲ ᱦᱚᱸ ᱵᱟᱠᱚ ᱧᱮᱞᱚᱜ ᱠᱟᱱ ᱫᱚ᱾ ᱦᱳᱭ᱾ ᱢᱟᱱᱮ ᱱᱤᱛ ᱫᱷᱟᱹᱵᱤᱡ ᱵᱟᱹᱵᱤᱱ ᱵᱩᱡᱷᱟᱹᱣ ᱠᱟᱜᱼᱟ? ᱵᱟᱝ᱾ ᱦᱮᱸ? ᱚᱱᱟ ᱱᱩᱜᱼᱩ ᱱᱩᱭ, ᱱᱩᱜᱼᱩ ᱱᱩᱭ᱾ ᱴᱷᱤᱠᱟᱹᱭᱮᱫ ᱵᱤᱱ ᱥᱮ? ᱮᱱᱟ, ᱪᱤᱞᱤ ᱚᱱᱟ ᱯᱟᱹᱪᱷᱞᱟᱹ ᱛᱮ? Oh no! ᱫᱟᱞ ᱜᱚᱡᱤ, ᱫᱟᱞ ᱜᱚᱡᱤ, ᱫᱟᱞ ᱜᱚᱡᱤ᱾ ᱤᱱᱟᱹ ᱠᱟᱴᱠᱚᱢ ᱠᱚ ᱯᱟᱪᱷᱮ ᱦᱟᱹᱨᱩᱵ ᱠᱚ᱾ Oh no! ᱠᱟᱴᱠᱚᱢ ᱠᱚᱫᱚ ᱱᱟ ᱵᱟᱝᱟ᱾ ᱪᱮᱫ ᱵᱤᱧ ᱠᱚᱵᱤᱱ ᱵᱷᱟᱹᱵᱤᱭᱮᱫᱼᱟ ᱵᱟ? ᱦᱳᱭ, ᱵᱤᱧ ᱜᱮ ᱦᱮᱱᱟᱜ ᱠᱚ ᱞᱟᱹᱭᱟ ᱯᱟᱪᱷᱮ᱾ ᱠᱟᱴᱠᱚᱢ ᱠᱚ ᱵᱟ? ᱦᱳᱭ᱾ ᱮᱱᱟ, ᱮᱱᱟ, ᱞᱚᱥᱚᱫ᱾ ᱞᱚᱥᱚᱫ? ᱮᱱᱟ ᱫᱟᱹᱭ, ᱮᱱᱟᱝ ᱠᱷᱚᱱ ᱟᱢ ᱫᱚ ᱞᱚᱥᱚᱫ ᱜᱮᱢ ᱮᱜᱮᱨᱮ ᱠᱟᱱᱟ᱾ ᱟᱫᱚ ᱚᱠᱚᱭᱤᱧ ᱮᱜᱮᱨᱮ ᱠᱟᱱ ᱛᱮ? ᱤᱧ ᱢᱟ ᱱᱚᱰᱮ, ᱤᱧ ᱢᱟ ᱩᱢᱩᱜ ᱤᱧ ᱦᱤᱡᱩᱜ ᱠᱟᱱᱟ, ᱦᱮᱸ? ᱟᱹᱵᱤᱱ ᱦᱚᱸᱵᱤᱱ ᱦᱤᱡᱩᱜ ᱠᱟᱱᱟ, ᱤᱧ ᱦᱚᱸᱧ ᱦᱤᱡᱩᱜ ᱠᱟᱱᱟ᱾ ᱤᱧ ᱫᱚᱭ ᱪᱤᱠᱤᱡ ᱦᱚᱪᱚ ᱠᱤᱫᱤᱧᱟ, ᱟᱹᱵᱤᱱ ᱩᱠᱩᱨ ᱵᱟᱭ ᱪᱤᱠᱤᱡ ᱦᱚᱪᱚ ᱠᱤᱫᱤᱧᱟ? ᱦᱮᱸ? ᱞᱟᱹᱭ ᱵᱤᱱ ᱢᱟ, ᱞᱟᱹᱭ ᱵᱤᱱ, ᱟᱹᱵᱤᱱ ᱪᱮᱫᱟᱜ ᱵᱟᱭ ᱪᱤᱠᱤᱡ ᱦᱚᱪᱚᱭᱮᱫ ᱵᱤᱱᱟ? ᱮᱱᱟ ᱫᱟᱹᱭ, ᱟᱹᱞᱤᱧ ᱫᱚ ᱵᱮᱥ ᱵᱮᱥ ᱛᱮ ᱨᱚᱯᱚᱲ ᱨᱚᱯᱚᱲ ᱛᱮᱞᱤᱧ ᱦᱤᱡᱩᱜ ᱠᱟᱱᱟ᱾ ᱦᱮᱸ᱾ ᱟᱢ ᱫᱚ ᱯᱤᱫᱤᱲ ᱯᱤᱫᱤᱲ ᱮᱢ ᱛᱟᱲᱟᱢ ᱟᱹᱜᱩ ᱟᱠᱟᱫ ᱫᱚ ᱵᱟᱢ ᱪᱤᱠᱤᱡ? ᱚᱱᱟ ᱜᱮᱛᱚ ᱤᱧ ᱴᱷᱮᱡ ᱜᱮ ᱢᱮᱱ ᱫᱚ ᱰᱷᱟᱝ ᱮᱱ ᱛᱟᱢᱟ᱾ ᱤᱧ ᱜᱮᱢ ᱪᱤᱠᱤᱡ ᱦᱚᱪᱚ ᱠᱤᱧᱟ᱾ ᱟᱢ ᱫᱚᱞᱟᱝ ᱵᱟᱹᱜᱤᱭᱟᱢᱟ ᱵᱟᱱᱟ, ᱟᱢ ᱫᱚᱞᱟᱝ ᱵᱟᱹᱜᱤᱭᱟᱢᱟ, ᱟᱢ ᱫᱚᱞᱟᱝ ᱵᱟᱹᱜᱤᱭᱟᱢᱟ᱾ ᱛᱟᱦᱮᱸ ᱠᱟᱱᱟ, ᱛᱟᱦᱮᱸ ᱠᱟᱱᱟ, ᱡᱟᱸᱜᱟ ᱠᱚ ᱦᱟᱹᱥᱩ ᱢᱮᱭᱟ, ᱩᱱᱤ ᱫᱚ ᱦᱟᱹᱥᱩᱭᱮ ᱠᱟᱱᱟ ᱥᱮ ᱪᱮᱫ? ᱩᱱᱤ ᱫᱚ ᱵᱟᱝ ᱦᱟᱹᱥᱩᱭᱮ ᱠᱟᱱᱟ, ᱟᱢ ᱜᱮ ᱦᱟᱹᱥᱩ ᱢᱮᱭᱟ᱾ ᱛᱮᱦᱮᱧ ᱠᱷᱚᱡ ᱟᱫᱚ ᱱᱚᱣᱟ ᱜᱟᱰᱟ ᱠᱚᱨᱮ ᱫᱚ ᱵᱟᱵᱚᱱ ᱩᱢᱩᱜᱼᱟ᱾ ᱵᱟᱹᱧ ᱦᱤᱡᱩᱜᱼᱟ ᱱᱟ, ᱵᱟᱹᱧ ᱦᱤᱡᱩᱜᱼᱟ ᱩᱢᱩᱜ᱾ ᱧᱮᱞ ᱢᱮ, ᱧᱮᱞ ᱢᱮ, ᱨᱟᱜᱟ, ᱤᱧ ᱵᱟᱹᱧ ᱦᱤᱡᱩᱜᱼᱟ, ᱨᱟᱜᱟᱢ ᱫᱤᱱ ᱦᱤᱞᱳᱜ ᱤᱧ ᱦᱤᱡᱩᱜ ᱛᱟᱦᱮᱸᱜᱼᱟ᱾ ᱨᱟᱜᱟᱢ ᱱᱤᱛᱚᱜ ᱮᱠᱞᱟᱢ ᱵᱩᱡᱷᱟᱹᱣᱟ, ᱚᱠᱟ ᱞᱮᱠᱟᱢ ᱵᱩᱡᱷᱟᱹᱣᱟ? ᱮᱱᱟ ᱫᱟᱹᱭ, ᱟᱞᱚᱢ ᱮᱜᱮᱨᱮᱭᱟ ᱩᱱᱟᱹᱜ ᱫᱚ ᱢᱟᱥᱮ᱾ ᱮᱱᱟ, ᱵᱟᱹᱧ ᱩᱢᱩᱜᱼᱟ᱾ ᱪᱮᱫ ᱵᱟᱢ ᱦᱤᱡᱩᱜᱼᱟ? ᱮᱱᱟ ᱵᱟᱢ ᱩᱢᱩᱜᱼᱟ? ᱵᱟᱝᱟ, ᱵᱟᱹᱧ ᱮᱱᱟ ᱦᱮᱡ ᱥᱩᱨ ᱠᱟᱱᱟ, ᱩᱢ ᱠᱟᱛᱮ ᱪᱚᱞᱚ᱾ ᱮᱱᱟ ᱫᱟᱹᱭ, ᱚᱲᱟᱜ ᱪᱚᱞᱚ, ᱩᱢ ᱞᱮᱱ ᱜᱮ ᱪᱚᱞᱚ᱾ ᱚᱲᱟᱜ ᱥᱮᱫ ᱨᱮ, ᱚᱲᱟᱜ ᱥᱮᱫ ᱨᱮᱧ ᱩᱢᱩᱜᱼᱟ᱾ ᱮᱱᱟ ᱦᱤᱡᱩᱜ ᱢᱮ, ᱩᱢᱩᱜ᱾ ᱮᱱᱟ ᱵᱟᱝᱟ, ᱵᱟᱝᱟ, ᱵᱟᱝᱟ᱾ ᱮᱱᱟᱢ ᱨᱟᱹᱜᱤ ᱥᱟᱹᱨᱤ ᱮᱱᱟ ᱵᱟᱝ? ᱵᱟᱝᱟ᱾ ᱮᱱᱟ ᱚᱱᱠᱟ ᱫᱚᱠᱚ ᱧᱩᱨᱩᱜ ᱜᱮᱭᱟ᱾ ᱵᱟᱹᱧ ᱩᱢᱩᱜᱼᱟ ᱮᱱᱟ᱾ ᱮᱱᱟ ᱦᱤᱡᱩᱜ ᱢᱮ, ᱩᱱᱠᱩ ᱛᱤ ᱥᱩᱛᱤ ᱫᱚ ᱵᱟᱠᱚ ᱟᱹᱲᱤᱥᱚᱜᱼᱟ, ᱵᱟᱲᱟᱭ᱾ ᱵᱟᱝ, ᱮᱱᱟ ᱵᱟᱹᱧ ᱩᱢᱩᱜᱼᱟ᱾ ᱚᱱᱠᱟ ᱫᱚ ᱵᱟᱠᱚ ᱟᱹᱲᱤᱥᱚᱜᱼᱟ, ᱵᱟᱝ᱾ ᱮᱱᱟ ᱵᱟᱹᱧ ᱥᱮᱱᱚᱜᱼᱟ᱾ ᱮᱱᱟ ᱵᱟᱹᱧ ᱥᱮᱱᱚᱜᱼᱟ ᱱᱟ᱾ ᱨᱟᱹᱜᱤ ᱞᱮᱠᱷᱟᱱ ᱫᱚ ᱜᱟᱱᱚᱜᱼᱟ᱾ ᱮᱱᱟ ᱵᱟᱹᱧ ᱥᱮᱱᱚᱜᱼᱟ ᱱᱟ᱾ ᱮᱱᱟ ᱵᱟᱹᱧ ᱥᱮᱱᱚᱜᱼᱟ᱾ ᱮᱱᱟ, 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 ᱟᱨᱦᱚᱸ ᱵᱤᱱ ᱪᱤᱠᱤᱡ ᱦᱚᱪᱚ ᱠᱤᱫᱤᱧᱟ᱾ ᱱᱤᱛ ᱫᱚ ᱚᱠᱚᱭ? ᱱᱩᱭᱤᱧ ᱮᱜᱮᱨᱮᱭᱟ ᱥᱮ ᱟᱹᱵᱤᱱᱤᱧ ᱮᱜᱮᱨ ᱵᱤᱱᱟ ᱢᱟᱥᱮ? ᱮᱱᱟ ᱫᱚ ᱤᱧ ᱫᱚ ᱵᱟᱝᱟ ᱱᱟ, ᱤᱧ ᱫᱚ ᱵᱟᱝᱟ᱾ ᱱᱤᱛᱚᱜ ᱫᱚ ᱚᱠᱚᱭᱤᱧ ᱮᱜᱮᱨᱮᱭᱟ? ᱱᱤᱛ ᱢᱟ ᱱᱩᱭ ᱢᱟ ᱵᱟᱭ ᱢᱤᱛᱟᱹᱧ ᱠᱟᱱᱟ ᱪᱤᱠᱤᱡᱚᱜ ᱢᱮ᱾ ᱱᱤᱛ ᱢᱟ ᱟᱹᱵᱤᱱ ᱵᱤᱱ ᱴᱷᱮᱞᱟᱣ ᱟᱹᱜᱩᱧ ᱠᱟᱱᱟ᱾ ᱤᱧᱮᱢ ᱮᱜᱮᱨᱤᱧᱟ? ᱚᱠᱚᱭᱤᱧ ᱮᱜᱮᱨᱮᱭᱟ? ᱞᱚᱥᱚᱫ ᱤᱧ ᱮᱜᱮᱨᱮᱭᱟ ᱥᱮ ᱟᱹᱵᱤᱱᱤᱧ ᱮᱜᱮᱨ ᱵᱤᱱᱟ ᱢᱟᱥᱮ? ᱮᱱᱟ ᱢᱟᱹᱭ, ᱚᱸᱰᱮ ᱫᱚ ᱞᱚᱥᱚᱫ ᱟᱠᱟᱱᱟ, ᱚᱱᱠᱟ ᱫᱚ ᱡᱟᱸᱜᱟ ᱞᱮᱸᱡᱮᱫᱚᱜ ᱜᱮᱭᱟ᱾ ᱦᱳᱭ᱾ ᱟᱞᱚᱢ ᱟᱹᱲᱤᱥᱚᱜᱼᱟ, ᱟᱪᱪᱷᱟ, ᱛᱩᱯᱩ ᱛᱚᱨᱟ ᱟᱵᱚ ᱫᱚ᱾ ᱵᱚᱨᱚᱢ ᱱᱚᱝᱠᱟ ᱞᱚᱥᱚᱫ ᱛᱮᱜᱮ 5 ᱪᱟᱸᱫᱚ ᱜᱟᱱᱤᱧ ᱛᱟᱦᱮᱱᱟ, ᱮᱱᱛᱮ ᱨᱮᱦᱚᱸ ᱱᱚᱣᱟ ᱜᱟᱰᱟ ᱨᱮ ᱵᱟᱹᱧ ᱟᱹᱨᱩᱵᱚᱜᱼᱟ, ᱵᱟᱹᱧ ᱩᱢᱩᱜᱼᱟ, ᱵᱟᱹᱧ ᱩᱢᱩᱜᱼᱟ, ᱱᱟ ᱵᱟᱹᱧ ᱩᱢᱩᱜᱼᱟ᱾ ᱮᱱᱟ ᱩᱱᱟᱹᱜ ᱫᱚ ᱵᱟᱠᱚ ᱨᱟᱹᱜᱤᱜᱼᱟ, ᱫᱟᱜ ᱥᱩᱨ ᱦᱮᱡ ᱠᱟᱛᱮ ᱫᱚ ᱵᱟᱠᱚ ᱨᱩᱣᱟᱹᱲᱟ᱾ ᱮᱱᱟ ᱢᱟᱹᱭ᱾ ᱨᱟᱹᱜᱤ ᱪᱟᱵᱟᱭᱮᱱᱟ᱾ ᱫᱮᱞᱟ, ᱫᱮᱞᱟ, ᱟᱞᱟᱝ ᱦᱩᱭᱮᱱ᱾ ᱪᱚᱞᱚ, ᱟᱹᱰᱤ ᱨᱟᱹᱜᱤ ᱠᱩᱲᱤ ᱫᱚ ᱱᱟ, ᱚᱱᱠᱟ ᱫᱚ ᱵᱟᱝ ᱵᱮᱥᱟ, ᱵᱩᱡᱷᱟᱹᱣ᱾ ᱠᱩᱨᱩᱴᱩ ᱠᱩᱨᱩᱴᱩ ᱰᱩᱢ ᱰᱩᱢ ᱴᱟᱱ, ᱠᱩᱨᱩᱴᱩ ᱠᱩᱨᱩᱴᱩ ᱰᱩᱢ ᱰᱩᱢ ᱴᱟᱱ, ᱠᱩᱨᱩᱴᱩ ᱠᱩᱨᱩᱴᱩ᱾ ᱚᱠᱟ ᱥᱮᱱ ᱠᱷᱚᱱ ᱱᱩᱭ ᱫᱟᱹᱭ ᱫᱚᱭ ᱦᱤᱡᱩᱜᱼᱟᱭ, ᱢᱟᱥᱮ ᱞᱟᱹᱭ ᱢᱮ? ᱚᱱᱟ ᱫᱚ ᱤᱧᱤᱧ ᱠᱚᱭᱚᱜ ᱮ ᱠᱟᱱ ᱫᱚ, ᱚᱠᱟ ᱥᱮᱱ ᱠᱷᱚᱱᱮ ᱦᱤᱡᱩᱜᱼᱟ? ᱤᱧ ᱢᱟ ᱜᱚᱴᱟᱧ ᱠᱚᱭᱚᱜ ᱟᱹᱪᱩᱨ ᱠᱮᱫᱮᱭᱟ, ᱩᱛᱛᱚᱨ, ᱫᱚᱠᱠᱷᱤᱱ, ᱯᱩᱨᱩᱵ, ᱯᱚᱪᱷᱤᱢ, ᱥᱚᱪᱷᱤᱢ, ᱜᱚᱪᱷᱤᱢ, ᱚᱱᱟ ᱠᱚᱫᱚ ᱵᱟᱹᱱᱩᱜᱼᱟ᱾ ᱢᱟᱱᱮ ᱩᱛᱛᱚᱨ, ᱫᱚᱠᱠᱷᱤᱱ, ᱯᱩᱨᱩᱵ, ᱯᱚᱪᱷᱤᱢ᱾ ᱯᱩᱨᱩᱵ ᱯᱩᱱᱭᱟᱹ ᱜᱮᱭᱟ᱾ ᱦᱮᱸ᱾ ᱮᱱᱟ ᱤᱧ ᱫᱚ ᱟᱴᱴᱤ ᱜᱟᱱᱤᱧ ᱞᱟᱹᱭ ᱠᱮᱜᱼᱟ᱾ ᱦᱮᱸ᱾ ᱩᱱᱟᱹᱜ ᱰᱷᱮᱨ ᱚᱠᱟ ᱨᱮᱱᱟᱢ ᱧᱟᱢᱮᱭᱟ? ᱟᱫᱚ ᱜᱚᱴᱟᱧ ᱠᱚᱭᱚᱜ ᱟᱹᱪᱩᱨ ᱠᱮᱫᱮᱭᱟ, ᱵᱟᱭ ᱦᱤᱡᱩᱜ ᱠᱟᱱᱟ᱾ ᱚᱠᱟ ᱥᱮᱱ ᱠᱷᱚᱱᱮ ᱞᱟᱹᱭ ᱠᱮᱜᱼᱟᱭ ᱱᱟ? ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ, ᱤᱧ ᱦᱚᱸᱧ ᱠᱚᱭᱚᱜ ᱠᱟᱱᱟ ᱯᱟᱨᱟ ᱜᱚᱴᱟ᱾ ᱤᱧ ᱫᱚᱭ ᱞᱟᱹᱭ ᱠᱮᱜᱼᱟ, ᱱᱚᱰᱮ ᱦᱟᱸᱜ ᱮ ᱦᱤᱡᱩᱜ ᱛᱮ ᱛᱤᱸᱜᱩᱱᱟᱭ, ᱥᱮ ᱵᱟᱝᱟ? ᱟᱵᱚ ᱵᱚᱱ ᱨᱚᱯᱚᱲ ᱱᱟ ᱪᱮᱫ? ᱱᱚᱰᱮ ᱦᱤᱡᱩᱜᱼᱟ, ᱱᱚᱰᱮ ᱴᱤᱨᱞᱤᱝ ᱞᱟᱝᱟᱭ ᱱᱚᱰᱮ᱾ ᱦᱳᱭ᱾ ᱮᱱᱮᱡ ᱟᱭ, ᱴᱤᱨᱞᱤᱝ ᱞᱟᱝᱟᱭ᱾ ᱦᱳᱭ, ᱴᱤᱨᱞᱤᱝ ᱞᱟᱝᱟᱭ᱾ ᱚᱱᱟ ᱤᱭᱟᱹ ᱠᱚᱵᱚᱱ ᱠᱚᱨᱟᱣ ᱫᱚ, ᱤᱭᱩᱴᱩᱵᱽ ᱠᱚᱨᱮ᱾ ᱮᱱᱟ ᱤᱭᱩᱴᱩᱵᱽ ᱨᱮ ᱵᱚᱱ ᱠᱚᱨᱟᱣᱟ᱾ ᱟᱨ ᱟᱞᱵᱚᱢ ᱠᱚᱨᱮ᱾ ᱴᱤᱠᱴᱚᱠ ᱨᱮᱫᱚ ᱵᱚ᱾ ᱴᱤᱠᱴᱚᱠ, ᱚᱱᱟ ᱫᱚ ᱱᱟ ᱱᱮᱛᱟᱨ ᱫᱚ ᱵᱟᱝ ᱪᱟᱹᱞᱩᱜ ᱠᱟᱱᱟ ᱱᱟ᱾ ᱚᱦᱚ᱾ ᱴᱤᱠᱴᱚᱠ ᱠᱚᱫᱚ᱾ ᱚᱱᱟ ᱫᱚ ᱵᱟᱫ ᱟᱠᱟᱜᱼᱟ ᱠᱚ᱾ ᱤᱭᱩᱴᱩᱵᱽ ᱛᱮ ᱪᱟᱹᱞᱩᱜ ᱠᱟᱱᱟ᱾ ᱚᱦᱚ, ᱤᱭᱩᱴᱩᱵᱽ᱾ ᱤᱭᱩᱴᱩᱵᱽ ᱨᱮ ᱛᱮᱦᱮᱧ ᱦᱟᱸᱜ ᱰᱮᱱᱥ ᱪᱮᱫ ᱟᱞᱟᱝ ᱫᱚᱭ᱾ ᱰᱮᱱᱥ ᱡᱩᱫᱤ ᱦᱟᱸᱜ ᱵᱟᱞᱟᱝ ᱜᱟᱱᱚᱜ ᱱᱟ, ᱟᱨᱦᱚᱸ ᱢᱟ, ᱚᱠᱟ ᱞᱮᱠᱟ ᱚᱱᱟ ᱜᱮ ᱢᱟᱲᱟᱝ ᱴᱤᱨᱞᱤᱝ ᱟᱞᱟᱝ ᱦᱩᱭ ᱪᱮ, ᱛᱟᱨᱯᱚᱨᱮ ᱰᱮᱱᱥ ᱟᱞᱟᱝ ᱦᱟᱸᱜ᱾ ᱮᱱᱟ ᱫᱟᱹᱭ, ᱢᱟᱞᱟ ᱱᱟ ᱟᱹᱰᱤ ᱪᱚᱨᱚᱠ ᱧᱮᱞᱚᱜ ᱠᱟᱱᱟ᱾ ᱮᱱᱟ ᱟᱞᱚᱢ ᱠᱚᱭᱚᱜᱟ, ᱵᱟᱹᱧ ᱠᱚᱭᱚᱜᱟ ᱤᱧ ᱫᱚ᱾ ᱟᱢ ᱫᱚ ᱱᱚᱡᱚᱨᱮᱢ ᱞᱟᱜᱟᱣᱟᱜ ᱠᱟᱱ ᱛᱤᱧᱟ ᱵᱟᱝ? ᱫᱚᱢᱮ ᱪᱚᱨᱚᱠ ᱧᱮᱞᱚᱜ ᱠᱟᱱ ᱛᱟᱢ ᱫᱚ᱾ ᱦᱮᱸ? ᱫᱚᱢᱮ ᱪᱚᱨᱚᱠ᱾ ᱚᱠᱟ ᱠᱷᱚᱱᱮᱢ ᱟᱹᱜᱩ ᱠᱮᱫᱟ? ᱮᱱᱟ 10,000 ᱴᱟᱠᱟ᱾ 10,000? ᱮᱱᱟ ᱦᱟᱱᱟ ᱤᱡ ᱜᱤᱰᱤ ᱯᱩᱭᱥᱟᱹ᱾ ᱫᱚᱦᱚ ᱡᱟᱣᱨᱟ ᱞᱮᱜ ᱤᱧ ᱫᱚ᱾ ᱮᱱᱟ ᱫᱟᱹᱭ, ᱚᱱᱠᱟ ᱜᱮ ᱡᱟᱢ ᱠᱟᱱᱟ᱾ ᱦᱮᱸ᱾ ᱮᱴᱤᱮᱢ ᱛᱮᱫᱚ ᱱᱟ᱾ ᱮᱴᱤᱮᱢ ᱛᱮ? ᱠᱷᱟᱹᱞᱤ ᱱᱟ ᱚᱱᱟ ᱢᱮᱥᱤᱱ ᱨᱮᱢ ᱴᱷᱮᱞᱟᱣ ᱠᱷᱟᱹᱲᱟ, ᱞᱮᱵᱮᱫ ᱟᱛᱮ ᱮᱢ ᱩᱰᱩᱠᱟ᱾ ᱮᱱᱟ ᱥᱟᱹᱨᱤ? ᱟᱫᱚ ᱮ ᱵᱟᱵᱟ ᱨᱮ᱾ ᱪᱮᱫ ᱯᱩᱭᱥᱟᱹ ᱱᱟ, ᱮᱴᱤᱮᱢ ᱨᱮᱫᱚ ᱟᱹᱰᱤ ᱜᱟᱱ ᱯᱩᱭᱥᱟᱹ ᱱᱟ᱾ ᱮᱱᱟ ᱤᱧ ᱢᱟ ᱚᱱᱟ ᱠᱚ ᱵᱟᱹᱧ ᱧᱮᱞ ᱟᱠᱟᱫ ᱫᱚ᱾ ᱟᱹᱰᱤ ᱜᱟᱱ ᱦᱚᱲ ᱱᱟ ᱠᱚ ᱯᱟᱥᱵᱩᱠ ᱤᱫᱤ ᱠᱟᱛᱮᱧ ᱪᱟᱞᱟᱜ᱾ ᱮᱴᱤᱮᱢ ᱠᱷᱚᱱ ᱟᱹᱰᱤ ᱜᱟᱱ ᱦᱚᱲ ᱱᱟ ᱠᱚ ᱩᱰᱩᱠᱮᱜᱼᱟ᱾ ᱟᱞᱮᱧ ᱧᱮᱞ ᱠᱮᱫ ᱠᱚᱣᱟ, ᱟᱹᱰᱤ ᱜᱟᱱ ᱦᱚᱲ ᱠᱚ ᱞᱟᱹᱭᱤᱱ ᱞᱮᱱᱟ᱾ ᱟᱢ ᱦᱚᱸ ᱱᱟ ᱢᱤᱫ ᱫᱤᱱ ᱞᱟᱹᱭᱤᱱ ᱦᱤᱡᱩᱜ ᱢᱮ, ᱟᱢ ᱦᱚᱸᱢ ᱩᱰᱩᱠ ᱠᱷᱟᱱ᱾ ᱮᱱᱟ ᱤᱧᱟᱹᱜ ᱫᱚ ᱮᱴᱤᱮᱢ ᱜᱮ ᱵᱟᱹᱱᱩᱜ ᱛᱤᱧ ᱫᱚ᱾ ᱮᱴᱤᱮᱢ ᱵᱟᱹᱱᱩᱜᱼᱟ? ᱮᱱᱟ ᱯᱟᱥᱵᱩᱠ ᱢᱮᱱᱟᱜ ᱛᱤᱧ ᱤᱧ ᱫᱚ᱾ ᱮᱱᱟ ᱤᱭᱟᱹ ᱛᱟᱱᱟᱜ ᱤᱫᱤᱭ ᱢᱮ, ᱪᱩᱨᱤ ᱛᱟᱱᱟᱜ ᱚᱸᱰᱮ ᱯᱟᱴᱮᱫ ᱜᱚᱫ ᱠᱟᱜ ᱢᱮ, ᱚᱸᱰᱮᱢ ᱛᱤᱸᱜᱩ ᱞᱟᱹᱭᱤᱱᱚᱜ ᱠᱷᱟᱱ ᱜᱮ ᱚᱰᱚᱠᱚᱜᱼᱟ᱾ ᱛᱚᱵᱮ? ᱡᱚᱛᱚ ᱦᱚᱲ ᱠᱚ ᱞᱟᱹᱭᱤᱱ ᱠᱚᱜ ᱠᱟᱱᱟ ᱠᱚ, ᱚᱰᱚᱠᱮᱫ ᱫᱚ᱾ ᱤᱧ ᱦᱚᱸᱧ ᱪᱟᱞᱟᱜ ᱛᱮ ᱚᱱᱠᱟ ᱜᱮ ᱞᱟᱹᱭᱤᱱ ᱠᱟᱜ ᱟᱨᱤᱧ ᱯᱟᱴᱮᱫ ᱠᱮᱫᱟ᱾ ᱮᱱᱟ ᱧᱮᱞᱮ ᱢᱮ ᱱᱟ, ᱚᱠᱟ ᱥᱮᱱ ᱠᱷᱚᱱᱮ ᱦᱤᱡᱩᱜ ᱠᱟᱱᱟ᱾ ᱮᱱᱟ ᱧᱮᱞᱮ ᱠᱟᱱ ᱜᱮ ᱫᱚ᱾ ᱮᱱᱟ ᱦᱟᱹᱱᱤ ᱱᱟ, ᱦᱟᱹᱱᱤ᱾ ᱦᱟᱹᱱᱤ ᱱᱟ᱾ ᱦᱤᱡᱩᱜ ᱠᱟᱱᱟ ᱱᱟ᱾ ᱚᱠᱟ ᱞᱮᱠᱟ ᱧᱮᱞᱮ ᱢᱮᱥᱮ ᱱᱟᱭ ᱛᱟᱲᱟᱢ ᱟᱹᱜᱩᱭᱮᱫᱼᱟ᱾ Oh no! ᱮᱱᱟ ᱦᱳᱭ ᱱᱟ, ᱟᱢ ᱫᱚ ᱚᱱᱠᱟ ᱛᱟᱲᱟᱢ ᱟᱹᱜᱩᱭ ᱢᱮ᱾ ᱮᱱᱟ ᱞᱚᱜᱚᱱ ᱧᱚᱜ ᱫᱚ ᱵᱟᱢ ᱦᱤᱡᱩᱜ ᱠᱟᱱᱟ, ᱮᱱᱟᱝ ᱠᱷᱚᱡ ᱞᱤᱧ ᱛᱟᱺᱜᱤ ᱠᱟᱜ ᱢᱮ ᱫᱚ᱾ ᱦᱳᱭ ᱯᱟᱨᱟᱱᱟ ᱫᱟᱹᱭ᱾ ᱪᱟᱞᱟᱜ ᱠᱟᱹᱱᱟᱹᱧ ᱱᱟ, ᱪᱟᱞᱟᱜ ᱠᱟᱹᱱᱟᱹᱧ, ᱩᱱᱟᱹᱜ ᱫᱚ ᱟᱞᱚᱵᱤᱱ ᱞᱚᱜᱚᱱᱚᱜᱼᱟ ᱥᱮ᱾ ᱟᱫᱚ ᱪᱟᱞᱟᱜ ᱠᱟᱹᱱᱟᱹᱧ, ᱚᱱᱟ ᱦᱚᱸ ᱛᱤᱸᱜᱩ ᱠᱟᱛᱮ ᱮᱢ ᱨᱚᱲᱮᱜᱼᱟ᱾ ᱟᱫᱚ ᱛᱟᱲᱟᱢ ᱛᱩᱞᱩᱡ ᱫᱚ ᱨᱚᱲ ᱫᱚ ᱵᱟᱝ ᱜᱟᱱᱚᱜᱼᱟ, ᱵᱟᱝ? ᱦᱳᱭ, ᱚᱱᱠᱟ ᱵᱤᱱ ᱢᱮᱱᱠᱷᱟᱱ ᱤᱧ ᱫᱚ ᱱᱚᱰᱮ ᱜᱮᱧ ᱛᱤᱸᱜᱩ ᱛᱷᱤᱨᱚᱜᱼᱟ᱾ ᱵᱟᱝᱟ, ᱵᱟᱝᱟ, ᱱᱟ, ᱦᱤᱡᱩᱜ ᱢᱮ, ᱱᱟ, ᱦᱤᱡᱩᱜ ᱢᱮ᱾ ᱮᱜᱮᱨ ᱵᱤᱱᱟ ᱠᱚ ᱟᱹᱵᱤᱱ ᱜᱮ ᱥᱮ᱾ ᱵᱟᱝᱟ, ᱱᱟ, ᱦᱤᱡᱩᱜ ᱢᱮ, ᱮᱱᱮᱡ ᱵᱚᱱ ᱪᱮᱫᱚᱜ ᱫᱚ᱾ ᱦᱤᱡᱩᱜ ᱢᱮ, ᱱᱟ, ᱦᱤᱡᱩᱜ ᱢᱮ᱾ ᱦᱳᱭ, ᱦᱳᱭ, ᱪᱟᱞᱟᱜ᱾ ᱟᱢ ᱫᱚ ᱱᱟ ᱱᱤᱛ ᱮᱱᱟᱢ ᱦᱤᱡᱩᱜ ᱠᱟᱱᱟ, ᱵᱟᱝ? ᱟᱫᱚ ᱢᱟ, ᱚᱲᱟᱜ ᱨᱮ ᱠᱟᱹᱢᱤ ᱠᱚ ᱪᱟᱵᱟ ᱠᱟᱛᱮ ᱜᱮ ᱛᱚᱵᱮ ᱛᱚ᱾ ᱪᱮᱫ ᱠᱚ ᱱᱟᱢ ᱠᱟᱹᱢᱤ ᱜᱚᱫ ᱠᱮᱜᱼᱟ, ᱢᱟᱥᱮ ᱞᱟᱹᱭ ᱢᱮ? ᱪᱮᱫ ᱤᱧ ᱪᱤᱠᱟᱹ ᱠᱮᱜᱼᱟ? ᱦᱳᱭ᱾ ᱩᱛᱩ ᱠᱚ, ᱫᱟᱠᱟ ᱠᱚᱧ ᱤᱥᱤᱱ ᱠᱮᱜᱼᱟ, ᱡᱚᱢᱤᱧ ᱮᱢ ᱦᱚᱴᱚ ᱟᱠᱚᱣᱟ, ᱛᱟᱨᱯᱚᱨᱮᱧ ᱦᱤᱡᱩᱜ ᱠᱟᱱᱟ᱾ ᱪᱮᱫ ᱱᱟᱢ ᱩᱛᱩ ᱞᱮᱜᱼᱟ? ᱪᱮᱫ ᱵᱟ? ᱦᱳᱭ᱾ ᱥᱩᱠᱟᱹ ᱟᱨ ᱟᱢᱲᱟ᱾ ᱥᱩᱠᱟᱹ ᱟᱨ ᱟᱢᱲᱟ ᱱᱟ, ᱮᱱᱟ ᱵᱟᱢ ᱟᱹᱜᱩ ᱛᱟᱨᱟ ᱞᱮᱭᱟ, ᱤᱧ ᱦᱚᱸ ᱠᱟᱹᱴᱤᱡ ᱤᱧ ᱡᱚᱢᱟ, ᱟᱹᱰᱤ ᱪᱚᱨᱚᱠ ᱩᱛᱩ ᱫᱚ ᱱᱟ, ᱥᱩᱠᱟᱹ ᱟᱨ ᱟᱢᱲᱟ᱾ ᱮᱱᱟ ᱟᱢ ᱫᱚ ᱵᱟᱢ ᱤᱫᱤᱭᱟ ᱵᱟᱝ ᱱᱟ? ᱤᱧ ᱦᱚᱸ ᱫᱚᱢᱮ ᱥᱤᱵᱤᱞ ᱜᱮ ᱵᱩᱡᱷᱟᱹᱜᱼᱟ, ᱚᱱᱟ ᱢᱟ ᱫᱚᱢᱮ ᱤᱫᱤ ᱥᱟᱱᱟᱧᱟ᱾ ᱟᱢ ᱦᱚᱸ ᱤᱫᱤ ᱥᱟᱱᱟᱢᱟ᱾ ᱮᱱᱟ ᱫᱩ ᱵᱟᱠᱷᱟᱡ ᱟᱹᱜᱩᱭ ᱢᱮ ᱵᱟᱠᱷᱟᱡ᱾ ᱟᱹᱜᱩᱭ᱾ ᱦᱳᱭ, ᱥᱩᱠᱟᱹ ᱟᱨ ᱟᱢᱲᱟ᱾ ᱱᱤᱛᱚᱜ ᱩᱱᱟᱹᱜ ᱡᱷᱟᱹᱞᱤᱧ ᱪᱟᱞᱟᱜᱼᱟ ᱟᱨ ᱟᱹᱜᱩᱭᱟ᱾ ᱦᱳᱭ᱾ ᱦᱳᱭ, ᱚᱱᱟ ᱫᱟᱹᱭ, ᱟᱹᱵᱤᱱ ᱫᱚ ᱚᱱᱟ ᱥᱩᱠᱟᱹ ᱟᱢᱲᱟ ᱜᱮ ᱞᱟᱹᱭ ᱛᱟᱵᱤᱱ᱾ ᱟᱫᱚ? ᱱᱚᱰᱮ ᱪᱮᱫ ᱠᱷᱟᱹᱛᱤᱨ ᱞᱟᱝ ᱦᱚᱦᱚ ᱠᱟᱫᱮᱭᱟ, ᱚᱱᱟ ᱫᱚ ᱵᱟᱢ ᱞᱟᱹᱭ ᱫᱟ᱾ ᱚ, ᱦᱳᱭ ᱱᱟ, ᱚᱱᱟ ᱢᱟᱧ ᱦᱤᱲᱤᱧ ᱠᱮᱫ᱾ ᱦᱳᱭ ᱱᱟ᱾ ᱚᱱᱟ ᱫᱚ ᱱᱟᱧ ᱦᱤᱲᱤᱧ ᱠᱮᱜᱼᱟ, ᱦᱟᱯᱮ, ᱦᱟᱯᱮ᱾ ᱮᱱᱟ, ᱮᱱᱮᱡ ᱵᱚᱱ ᱪᱮᱫᱚᱜ ᱫᱚ᱾ ᱮᱱᱟ, ᱦᱳᱭ, ᱚᱱᱟ ᱠᱷᱟᱹᱛᱤᱨ ᱛᱮᱜᱮ ᱦᱮᱡ ᱟᱠᱟᱱ᱾ ᱤᱭᱩᱴᱩᱵᱽ ᱨᱮ ᱦᱟᱸᱜ ᱞᱤᱧ ᱦᱤᱨᱳᱭᱤᱱᱚᱜ ᱫᱚ᱾ ᱥᱟᱹᱨᱤ ᱪᱮ ᱱᱟ? ᱦᱳᱭ᱾ ᱟᱫᱚ ᱚᱱᱟ ᱫᱚ ᱵᱟᱹᱵᱤᱱ ᱞᱟᱹᱭᱟᱹᱧ ᱠᱟᱱᱟ ᱢᱟᱲᱟᱝ ᱛᱮ? ᱤᱱ ᱦᱤᱞᱳᱜ ᱨᱮᱵᱚᱱ ᱨᱚᱯᱚᱲ ᱟᱠᱟᱱ ᱫᱚ ᱦᱤᱲᱤᱧ ᱠᱮᱜᱼᱟ᱾ ᱦᱤᱲᱤᱧ ᱠᱮᱜᱼᱟᱹᱧ ᱱᱟ, ᱚᱲᱟᱜ ᱠᱟᱹᱢᱤ ᱫᱤᱱ ᱥᱟᱨᱟ ᱫᱚ ᱚᱲᱟᱜ ᱠᱟᱹᱢᱤ᱾ ᱮᱱᱟ ᱫᱟᱹᱭ, ᱢᱟ ᱱᱟ, ᱥᱴᱟᱨᱴ ᱟᱹᱞᱤᱧ ᱢᱮ᱾ ᱪᱮᱫ ᱥᱮᱨᱮᱧ ᱱᱟ, ᱪᱮᱫ ᱥᱮᱨᱮᱧ ᱵᱚᱱ ᱪᱮᱫᱟ? ᱪᱮᱫ ᱵᱟ? ᱦᱳᱭ᱾ ᱟᱢ ᱜᱮ ᱱᱟ ᱫᱟᱹᱭ ᱞᱟᱹᱭ ᱢᱮ, ᱤᱧ ᱫᱚ᱾ ᱪᱮᱫ ᱥᱮᱨᱮᱧ? ᱦᱮᱸ, ᱤᱧᱤᱧ ᱞᱟᱹᱭᱮᱜᱼᱟ, ᱦᱳᱭ᱾ ᱦᱳᱭ ᱱᱟ᱾ ᱚᱱᱟ ᱤᱭᱟᱹ ᱱᱟ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱥᱟᱸᱜᱟᱛ ᱪᱷᱟᱢᱰᱟ ᱞᱟᱛᱟᱨ ᱨᱮ, ᱟᱨᱮ, ᱟᱦᱟᱨᱮ᱾ ᱤᱧ ᱫᱚ ᱱᱟ ᱟᱹᱰᱤ ᱪᱚᱨᱚᱠ ᱱᱟᱧ ᱥᱮᱨᱮᱧ ᱫᱟᱲᱮᱭᱟᱜ ᱠᱟᱱᱟ᱾ ᱟᱹᱰᱤ ᱵᱷᱟᱹᱜᱤ ᱱᱟ ᱟᱸᱡᱚᱢᱚᱜ ᱠᱟᱱᱟ᱾ ᱦᱳᱭ, ᱦᱳᱭ᱾ ᱢᱚᱪᱟ ᱨᱮ᱾ ᱚᱱᱟ ᱜᱩᱯᱤ ᱵᱟᱭ ᱠᱩᱥᱤᱭᱟᱜ ᱟᱢ ᱫᱚ ᱵᱟᱝ ᱮᱱᱮᱡ ᱛᱮ ᱥᱮᱨᱮᱧ ᱞᱮᱠᱷᱟᱱ ᱜᱟᱱ᱾ ᱦᱮᱸ ᱱᱟ ᱫᱟᱹᱭ? ᱵᱟᱝᱟ᱾ ᱚᱱᱟ ᱛᱮ ᱜᱩᱯᱤ ᱵᱟᱭ ᱠᱩᱥᱤᱭᱟᱜ ᱠᱟᱱ ᱵᱟᱝᱟ ᱱᱟ, ᱤᱧ ᱫᱚ ᱮᱱᱮᱡ ᱜᱮ, ᱮᱱᱮᱡ ᱜᱮ᱾ ᱮᱱᱟ, ᱮᱱᱮᱡ ᱢᱟᱵᱤᱱ ᱮᱱᱮᱡᱟ᱾ ᱰᱟᱸᱰᱟ ᱠᱚ ᱨᱟᱹᱯᱩᱫ ᱠᱟᱛᱮ ᱵᱤᱱ ᱮᱱᱟ ᱰᱟᱸᱰᱟ ᱨᱟᱹᱯᱩᱫ ᱦᱩᱭᱩᱜᱼᱟ ᱵᱟ? ᱟᱫᱚ ᱤᱱᱟᱹ ᱛᱮ ᱰᱟᱸᱰᱟ ᱫᱚ ᱚᱠᱟ ᱞᱮᱠᱟ ᱵᱤᱱ ᱨᱟᱹᱯᱩᱫᱟ? ᱮᱱᱟ, ᱥᱟᱦᱟᱱ ᱯᱟᱛᱲᱟ ᱛᱮ ᱯᱟᱞᱮ ᱫᱟᱞ ᱨᱟᱹᱯᱩᱫ ᱦᱩᱭᱩᱜᱼᱟ᱾ ᱵᱟᱝᱟ, ᱥᱟᱦᱟᱱ ᱯᱟᱛᱲᱟ ᱛᱮ ᱫᱟᱞ ᱨᱟᱹᱯᱩᱫ ᱦᱩᱭᱩᱜᱼᱟ ᱵᱟ? ᱵᱟᱝᱟ, ᱟᱫᱚ ᱰᱟᱸᱰᱟ ᱨᱟᱹᱯᱩᱫ ᱢᱟ ᱱᱚᱝᱠᱟ᱾ ᱚ ᱦᱚ ᱦᱚ, ᱱᱚᱣᱟ ᱫᱚ ᱱᱟ ᱟᱹᱰᱤ ᱫᱤᱱ ᱠᱷᱚᱡ, ᱱᱚᱣᱟ ᱫᱚ ᱱᱟ, ᱱᱚᱣᱟ ᱫᱚ ᱱᱟ, ᱱᱚᱣᱟ ᱫᱚ ᱱᱟ᱾ ᱮᱱᱟ, ᱟᱢ ᱫᱚ ᱱᱚᱝᱠᱟ ᱢᱤᱞᱟᱹᱣ ᱠᱚᱫᱚ ᱤᱭᱩᱴᱩᱵᱽ ᱨᱮᱫᱚ ᱚᱠᱚᱭ ᱦᱤᱨᱳᱭᱤᱱ ᱢᱮᱭᱟ? ᱮᱱᱟ ᱫᱚ ᱤᱧᱟᱹᱜ ᱠᱚᱨᱮ ᱧᱮᱞ ᱢᱮ ᱱᱟ᱾ ᱱᱚᱣᱟ ᱜᱟᱱᱚᱜ ᱠᱟᱱᱟ? ᱜᱟᱱᱚᱜᱼᱟ ᱱᱟ, ᱱᱤᱝᱠᱟᱹ ᱠᱟᱱ ᱜᱮ᱾ ᱟᱨ ᱠᱟᱹᱴᱤᱡ ᱱᱟ ᱨᱟᱹᱯᱩᱫ ᱦᱩᱭᱩᱜᱼᱟ᱾ ᱮᱱᱟ ᱩᱨᱢᱤᱲᱟ ᱢᱟ ᱱᱚᱝᱠᱟ ᱦᱚᱸ ᱵᱟᱭ ᱦᱤᱞᱟᱹᱣ ᱫᱟ᱾ ᱦᱳᱭ᱾ ᱟᱹᱞᱤᱧ ᱞᱮᱠᱟ ᱫᱚ ᱵᱟᱭ ᱦᱤᱞᱟᱹᱣ ᱫᱟ ᱩᱱᱤ᱾ ᱱᱩᱭ ᱡᱟᱦᱟᱸ ᱞᱮᱠᱟ ᱦᱤᱞᱟᱹᱣ ᱯᱟᱹᱨᱥᱤ ᱚᱱᱠᱟ ᱵᱟᱭ ᱦᱤᱞᱟᱹᱣ ᱫᱟ᱾ ᱵᱟᱭ ᱦᱤᱞᱟᱹᱣ ᱫᱟ᱾ ᱱᱚᱝᱠᱟ, ᱱᱚᱝᱠᱟ, ᱱᱚᱝᱠᱟ ᱯᱟᱹᱨᱥᱤ ᱦᱤᱞᱟᱹᱣ ᱫᱟ᱾ ᱱᱚᱝᱠᱟ ᱫᱚ ᱵᱟᱠᱚ ᱦᱤᱞᱟᱹᱣ ᱫᱟᱲᱮᱭᱟᱜᱼᱟ᱾ ᱟᱫᱚ ᱩᱨᱢᱤᱞᱟ ᱦᱚᱸ ᱱᱚᱝᱠᱟ ᱫᱚ ᱵᱟᱭ ᱦᱤᱞᱟᱹᱣ ᱫᱟ᱾ ᱵᱟᱭ ᱦᱤᱞᱟᱹᱣ ᱫᱟ᱾ ᱦᱮᱸ᱾ ᱟᱹᱞᱤᱧ ᱫᱚ ᱫᱚᱢᱮ ᱞᱤᱧ ᱦᱤᱞᱟᱹᱣ ᱫᱟᱲᱮᱭᱟᱜᱼᱟ᱾ ᱮᱱᱟ ᱢᱟ, ᱢᱟ ᱱᱟᱧ ᱥᱮᱨᱮᱧᱟ, ᱚᱱᱟ ᱤᱭᱟᱹ ᱪᱮᱫ ᱠᱚ ᱞᱟᱹᱭ ᱫᱚ ᱚᱱᱟ᱾ ᱟᱨᱮ᱾ ᱥᱴᱮᱯ ᱛᱮᱫ ᱞᱟᱹᱭ ᱟᱹᱞᱤᱧ ᱢᱮ᱾ ᱥᱴᱮᱯ ᱛᱮ ᱵᱟᱝ? ᱦᱳᱭ᱾ ᱦᱳᱭ ᱱᱟ? ᱟᱪᱪᱷᱟ, ᱦᱳᱭ, ᱴᱷᱤᱠ ᱜᱮᱭᱟ᱾ ᱩᱵ ᱫᱚ ᱱᱟ ᱢᱟᱲᱟᱝ ᱫᱚ ᱞᱟᱲᱟᱣ ᱦᱩᱭᱩᱜᱼᱟ ᱥᱮ ᱱᱚᱝᱠᱟ? ᱵᱟᱝᱟ᱾ ᱟᱫᱚ? ᱟᱢ ᱫᱚ ᱟᱹᱰᱤᱢ ᱤᱭᱟᱹ ᱜᱮᱭᱟ ᱱᱟ? ᱟᱫᱚ ᱩᱵ ᱫᱚ ᱛᱟᱦᱮᱸ ᱠᱚᱜ᱾ ᱰᱟᱸᱰᱟ ᱫᱚ ᱱᱚᱛᱮ ᱫᱚ ᱵᱟᱢ ᱦᱤᱞᱟᱹᱣ, ᱠᱷᱟᱹᱞᱤ ᱩᱵ ᱜᱮᱢ ᱦᱤᱞᱟᱹᱣ ᱛᱟᱢᱟ᱾ ᱟᱫᱚ ᱩᱵ ᱦᱚᱸ ᱦᱤᱞᱟᱹᱣ ᱦᱩᱭᱩᱜ, ᱟᱹᱰᱤ ᱪᱚᱨᱚᱠ ᱱᱟ ᱱᱚᱝᱠᱟᱭ ᱫᱚ ᱱᱟ᱾ ᱮᱱᱟ ᱫᱟᱹᱭ, ᱤᱧ ᱫᱚ ᱵᱟᱹᱧ ᱟᱲᱟᱜ ᱠᱟᱜ ᱛᱤᱧᱟᱹ, ᱤᱧ ᱫᱚ ᱵᱟᱹᱧ ᱦᱤᱞᱟᱹᱣ ᱫᱟᱲᱮᱭᱟᱜ ᱫᱚ᱾ ᱮᱱᱟ ᱚᱱᱟ, ᱦᱟᱯᱮ᱾ ᱚᱱᱟ ᱛᱟᱭᱚᱢ ᱛᱮ ᱢᱟᱧ ᱥᱮᱨᱮᱧᱮᱜᱼᱟ, ᱦᱮᱸ ᱱᱟ? ᱚᱱᱟ ᱯᱩᱭᱞᱩ, ᱟᱨᱮ ᱟ ᱫᱚ ᱚᱠᱟ ᱥᱮᱱ ᱱᱟ? ᱟᱨᱮ ᱟ ᱵᱟ? ᱦᱳᱭ᱾ ᱟᱨᱮ ᱟ ᱫᱚ ᱦᱩᱭᱩᱜ ᱠᱟᱱᱟ ᱱᱚᱝᱠᱟ᱾ ᱱᱚᱝᱠᱟ ᱵᱟ? ᱦᱳᱭ᱾ ᱟᱨᱮ ᱟ, ᱟᱨᱮ ᱟ᱾ ᱦᱳᱭ, ᱟᱨᱮ ᱟ, ᱦᱟᱯᱮ ᱱᱟᱢ ᱛᱟᱹᱠᱤᱡ ᱤᱫᱤᱜ ᱠᱟᱱᱟ᱾ ᱚᱱᱟ ᱫᱚᱧ ᱴᱷᱤᱠᱟᱹᱭᱮᱫ ᱫᱚ᱾ ᱢᱟ᱾ ᱟᱨᱮ ᱟ, ᱟᱨᱮ ᱟ, ᱟᱨᱮ ᱟ, ᱱᱚᱝᱠᱟ ᱠᱟᱱᱟ᱾ ᱤᱧ ᱫᱚ ᱱᱟ, ᱤᱧ ᱫᱚ ᱱᱚᱰᱮ ᱜᱚᱡ ᱦᱚᱪᱚᱧᱟ᱾ ᱦᱮᱸ? ᱢᱮᱱᱟ ᱠᱚ ᱚᱠᱚᱭ ᱢᱟᱥᱴᱟᱨ ᱫᱚ ᱱᱚᱝᱠᱟ ᱮᱱᱮᱡ ᱫᱚ ᱪᱮᱫᱟᱜ? ᱮᱱᱟ ᱱᱚᱝᱠᱟᱢ ᱞᱟᱹᱭ ᱠᱮᱫ ᱫᱚ ᱱᱟ ᱱᱚᱛᱮ ᱠᱷᱚᱱ᱾ ᱮᱱᱟ ᱚᱱᱟ ᱫᱚ ᱵᱟᱨ ᱡᱮᱠᱷᱟᱧ ᱢᱮᱱ ᱠᱮᱜᱼᱟ, ᱟᱢᱮᱢ ᱦᱟᱱᱛᱮ ᱤᱫᱤ ᱚ, ᱤᱧ ᱢᱟ ᱦᱟᱱᱛᱮᱧ ᱪᱟᱞᱟᱜ ᱠᱟᱱᱟ, ᱵᱟᱨ ᱫᱷᱟᱣ ᱵᱟᱝ? ᱚᱱᱟ ᱤᱭᱟᱹ ᱮᱸᱜᱮᱞ ᱵᱷᱤᱛᱨᱤ ᱠᱷᱚᱱᱟᱜ ᱵᱟᱦᱨᱮ ᱴᱷᱤᱠᱟᱹ ᱠᱮᱜ ᱟᱹᱧ, ᱱᱚᱛᱮ ᱟᱨᱮ, ᱟᱨᱮ, ᱱᱚᱛᱮ ᱵᱟᱨ ᱫᱷᱟᱣ, ᱦᱮᱸ? ᱛᱟᱨᱯᱚᱨᱮ ᱱᱚᱛᱮ ᱛᱤᱱᱟᱹᱜ? ᱫᱟᱹᱭ ᱱᱟ, ᱱᱚᱛᱮ ᱵᱟᱨ ᱡᱮᱠᱷᱟ᱾ ᱱᱚᱛᱮ ᱵᱟᱨ᱾ ᱮ ᱫᱟᱹᱭ, ᱠᱮᱢᱨᱟ ᱠᱷᱚᱱᱮᱢ ᱩᱰᱩᱠᱚᱜ ᱫᱚ᱾ ᱵᱟᱨ ᱫᱷᱟᱣ ᱠᱟᱛᱮ ᱱᱟ, ᱦᱮᱸ, ᱢᱟ, ᱦᱮᱸ᱾ ᱢᱤᱫ, ᱵᱟᱨ, ᱢᱤᱫ, ᱵᱟᱨ, ᱢᱤᱫ, ᱵᱟᱨ᱾ ᱟᱫᱚ ᱵᱟᱨ ᱫᱷᱟᱣ ᱠᱟᱛᱮ ᱫᱚ᱾ ᱚᱱᱟ ᱱᱚᱛᱮ ᱢᱮ᱾ ᱛᱚᱵᱮ ᱫᱚ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱦᱮᱸ᱾ ᱞᱟᱹᱭ ᱦᱩᱭᱩᱜᱼᱟ ᱵᱟᱨ ᱡᱮᱠᱷᱟ᱾ ᱦᱳᱭ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱟᱨᱮ, ᱦᱚᱸ, ᱟᱨᱮ, ᱟᱨᱮ, ᱟᱢ ᱫᱚ ᱱᱚᱛᱮ, ᱱᱚᱛᱮ ᱟᱢ᱾ ᱚᱱᱟ ᱫᱚ ᱱᱟ ᱪᱮᱫ? ᱟᱫᱚ ᱵᱟᱨ ᱡᱮᱠᱷᱟ ᱱᱟᱭ ᱞᱟᱹᱭ ᱠᱮᱫ ᱫᱚ, ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱦᱳᱭ, ᱵᱟᱨ ᱡᱮᱠᱷᱟ, ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱚᱱᱟ ᱫᱚ ᱥᱮᱨᱮᱧ ᱦᱩᱭᱩᱜᱼᱟ᱾ ᱥᱮᱨᱮᱧ ᱦᱩᱭᱩᱜᱼᱟ᱾ ᱦᱳᱭ᱾ ᱢᱟ᱾ ᱟᱨᱮ, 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 ᱟᱨᱮ᱾ ᱦᱩᱭᱱᱟ᱾ ᱤᱱᱟᱹ ᱯᱚᱨᱮ ᱱᱟ, ᱤᱱᱟᱹ ᱯᱚᱨᱮ᱾ ᱪᱮᱫ ᱪᱤᱠᱟᱹᱭᱟ ᱢᱟᱥᱮ? ᱤᱱᱟᱹ ᱯᱚᱨᱮᱭᱟᱜ ᱱᱟ ᱢᱟ, ᱤᱱᱟᱹ ᱯᱚᱨᱮ᱾ ᱟᱹᱰᱤ ᱵᱷᱟᱹᱜᱤ ᱱᱟ, ᱧᱩᱛᱩᱢ ᱮᱢ ᱟᱨᱡᱟᱣᱟᱹᱧ ᱞᱟᱹᱜᱤᱫ᱾ ᱤᱱᱟᱹ ᱯᱚᱨᱮ᱾ ᱚᱠᱚᱭ ᱱᱟ ᱪᱮᱫ ᱦᱚᱪᱚ ᱠᱟᱱᱟ? ᱤᱱᱟᱹ ᱯᱚᱨᱮ᱾ ᱦᱤᱡᱩᱜ ᱢᱮᱥᱮ ᱫᱚ ᱚᱠᱟ ᱞᱮᱠᱟᱱᱟ? ᱦᱤᱡᱩᱜ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱦᱮᱸ᱾ ᱢᱟᱱᱟ ᱪᱷᱟᱢᱰᱟ ᱞᱟᱛᱟᱨ ᱨᱮ᱾ ᱚ ᱦᱚᱸ᱾ ᱦᱳᱭ᱾ ᱥᱟᱸᱜᱟᱛ ᱪᱷᱟᱢᱰᱟ ᱞᱟᱛᱟᱨ ᱨᱮ ᱱᱚᱝᱠᱟ ᱵᱟ? ᱦᱳᱭ, ᱦᱳᱭ, ᱦᱮᱸ᱾ ᱦᱤᱡᱩᱜ ᱢᱮᱥᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱥᱟᱸᱜᱟᱛ ᱪᱷᱟᱢᱰᱟ ᱞᱟᱛᱟᱨ ᱨᱮ᱾ ᱚᱠᱟ ᱞᱟᱛᱟᱨ ᱨᱮᱫᱚᱢ ᱠᱚᱭᱚᱜ ᱠᱟᱱᱟ? ᱱᱚᱛᱮ ᱠᱚᱭᱚᱜ ᱢᱮ᱾ ᱟᱫᱚ ᱪᱟᱢᱰᱟ ᱞᱟᱛᱟᱨ ᱨᱮᱫᱚ, ᱞᱟᱛᱟᱨ ᱥᱮᱱ ᱫᱚ᱾ ᱥᱴᱟᱨᱴ ᱟᱵᱚᱱ ᱦᱟᱸᱜ᱾ ᱟᱨᱮ, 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 ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱪᱷᱟᱢᱰᱟ ᱞᱟᱛᱟᱨ, ᱪᱮᱛᱟᱱ ᱱᱟ, ᱪᱮᱛᱟᱱ ᱱᱟ, ᱪᱷᱟᱢᱰᱟ ᱱᱟ, ᱱᱟ ᱵᱟᱝᱟ, ᱱᱟ ᱞᱟᱛᱟᱨ, ᱱᱟ ᱞᱟᱛᱟᱨ ᱨᱮ, ᱪᱷᱟᱢᱰᱟ ᱞᱟᱛᱟᱨ ᱨᱮ᱾ ᱪᱚᱞᱚ ᱫᱟ, ᱜᱟᱱ ᱱᱟ, ᱜᱟᱱ ᱱᱟ, ᱜᱟᱱ ᱱᱟ᱾ ᱥᱮᱱᱚᱜ ᱟᱵᱚᱱ ᱱᱟ ᱩᱱᱤ ᱢᱟᱛᱟᱞ ᱥᱤᱝ ᱴᱩᱰᱩ ᱴᱷᱮᱡ, ᱩᱱᱤ ᱰᱟᱭᱨᱮᱠᱴᱚᱨ ᱴᱷᱮᱡ, ᱦᱮᱸ᱾ ᱟᱫᱚ ᱤᱭᱟᱹ, ᱪᱚᱞᱚ ᱱᱟ ᱵᱚᱱ, ᱪᱚᱞᱚ᱾ ᱤᱭᱩᱴᱩᱵᱽ ᱨᱮ ᱥᱟᱢᱵᱟᱣ ᱵᱚᱱᱟ᱾ ᱦᱳᱭ, ᱥᱟᱢᱵᱟᱣ ᱵᱚᱱ᱾ ᱮᱱᱟ ᱵᱟᱵᱚᱱ ᱵᱚᱞᱚᱱ ᱠᱷᱟᱱ ᱦᱟᱸᱜ ᱞᱮᱵᱮᱫ ᱥᱟᱢᱵᱟᱣ ᱵᱚᱱ᱾